ᱛᱟᱞᱟ ᱨᱳᱰ ᱠᱚᱨᱮ ᱯᱷᱨᱤ ᱯᱷᱟᱭᱟᱨ ᱠᱚ ᱜᱟᱛᱮᱜᱼᱟ᱾ ᱜᱟᱹᱲᱤ ᱦᱮᱡ ᱞᱮᱱᱠᱷᱟᱡ, ᱛᱮᱦᱮᱧ ᱜᱚᱡ ᱞᱮᱱᱠᱷᱟᱡ ᱛᱟᱦᱮᱸ ᱥᱮ ᱤᱧ ᱜᱮ ᱦᱟᱸᱜ ᱯᱮ ᱵᱟᱫᱱᱟᱢᱤᱧᱟ᱾ ᱱᱩᱭ ᱜᱮ ᱱᱚᱣᱟ ᱠᱚᱨᱮ ᱫᱟᱬᱟ ᱵᱟᱲᱟᱭᱟ᱾ ᱚᱠᱚᱭᱴᱟᱜ ᱠᱟᱹᱣᱟᱹᱨ ᱠᱟᱫᱟᱭᱟ? ᱚᱠᱚᱭ ᱵᱟᱲᱟᱭ ᱪᱚᱝ᱾ ᱯᱤᱴᱟᱹᱣ ᱵᱤᱱᱤ ᱵᱟ, ᱚᱲᱟᱜ ᱨᱮ ᱰᱮᱴ ᱵᱮᱱ ᱫᱩᱲᱩᱵ ᱩᱛᱟᱹᱨᱚᱜᱼᱟ᱾ ᱵᱩᱡᱽ ᱵᱟᱝ ᱛᱟᱦᱮᱱᱟ ᱵᱟᱦᱨᱮ ᱠᱟᱱᱟ ᱥᱮ ᱥᱚᱲᱚᱠ ᱠᱟᱱᱟ᱾ ᱮᱭ, ᱵᱟᱹᱲᱤᱡ ᱰᱟᱭᱞᱚᱜ ᱤᱧ ᱟᱸᱡᱚᱢ ᱠᱮᱫ ᱛᱟᱢᱟᱭᱟ᱾ ᱱᱤᱛᱚᱜ ᱫᱚ ᱤᱧᱟᱹᱜ ᱰᱟᱭᱞᱚᱜ ᱯᱟᱹᱨᱤ ᱟᱸᱡᱚᱢ ᱢᱮ᱾ ᱠᱟ ᱠᱷᱟ ᱟᱝᱜᱟ, ᱟᱞᱚᱢ ᱦᱟᱛᱟᱣ ᱯᱟᱝᱜᱟ, ᱵᱟᱝᱠᱷᱟᱱ ᱨᱟᱹᱯᱩᱫ ᱛᱟᱢᱟᱞᱟᱝ ᱡᱟᱸᱜᱟ᱾ ᱪᱮᱫ ᱭᱟ, ᱴᱷᱤᱠ ᱜᱤᱧ ᱨᱚᱲ ᱠᱟᱫᱟ? ᱮᱠᱫᱚᱢ ᱴᱷᱤᱠ ᱜᱮᱢ ᱨᱚᱲ ᱠᱟᱫᱟ᱾ ᱮᱠᱫᱚᱢ ᱜᱟᱞᱟᱛᱮ ᱨᱚᱲ ᱠᱟᱫᱟ᱾ ᱤᱧᱮᱢ ᱡᱚᱴᱮᱫ ᱫᱟᱲᱮᱭᱟᱹᱧ ᱜᱮᱭᱟ? ᱪᱟᱞᱟᱜ ᱢᱮᱭᱟ᱾ ᱯᱟᱸᱜᱟ ᱢᱟᱛᱷᱟᱣ ᱮ ᱯᱟᱸᱜᱟ᱾ ᱳᱦᱳ, ᱤᱠᱟᱹ ᱠᱟᱭ ᱢᱮ ᱵᱮᱪᱟᱨᱟ ᱱᱩᱭ ᱵᱟᱹᱵᱩ ᱫᱚᱭᱟ, ᱤᱠᱟᱹ ᱠᱟᱭ ᱢᱮ᱾ ᱴᱷᱤᱠ ᱜᱮᱭᱟ, ᱤᱠᱟᱹ ᱠᱟᱭ ᱠᱟᱹᱱᱟᱹᱧ᱾